ᱥᱟᱹᱜᱩᱱ ᱫᱟᱨᱟᱢ ᱱᱚᱣᱟ ᱤᱧᱟᱹᱜ ᱤᱭᱩᱴᱩᱵᱽ ᱪᱮᱱᱮᱞ ᱛᱮ᱾ ᱛᱚ ᱟᱹᱰᱤ ᱫᱤᱱ ᱦᱩᱭᱱᱟ ᱵᱷᱤᱰᱤᱭᱳ ᱠᱚ ᱵᱟᱹᱧ ᱯᱳᱥᱴ ᱵᱟᱲᱟᱭᱮᱫ ᱛᱟᱵᱚᱱ ᱛᱟᱦᱮᱸᱫ᱾ ᱢᱟᱲᱟᱝ ᱢᱟᱯᱮ ᱵᱟᱲᱟᱭ ᱜᱮᱭᱟ ᱤᱧᱟᱹᱜ ᱮᱠᱡᱟᱢ ᱪᱟᱹᱞᱩ ᱞᱮᱱᱟ, ᱤᱱᱟᱹ ᱯᱚᱨᱮ ᱢᱟ ᱵᱷᱟᱸᱰᱟᱱ ᱦᱩᱭᱱᱟ, ᱟᱨ ᱤᱱᱟᱹ ᱯᱚᱨᱮ ᱢᱟ ᱱᱟᱦᱟᱜ ᱦᱩᱲᱩ ᱠᱚ ᱨᱚᱦᱚᱭ ᱪᱟᱹᱞᱩ ᱞᱮᱱ ᱛᱟᱵᱚᱱᱟ᱾ ᱛᱚ ᱵᱷᱤᱰᱤᱭᱳ ᱵᱮᱱᱟᱣ ᱠᱚᱨᱮᱱᱟᱜ ᱴᱟᱭᱤᱢ ᱠᱚ ᱵᱟᱭ ᱧᱟᱢ ᱵᱟᱲᱟᱜ ᱠᱟᱱ ᱛᱟᱦᱮᱸᱫ᱾ ᱟᱫᱚᱧ ᱵᱷᱟᱹᱵᱤᱜᱼᱟ ᱪᱮᱱᱮᱞ ᱡᱚᱛᱚ ᱵᱮᱲᱟ ᱠᱷᱩᱞᱟᱹᱣ ᱠᱟᱜ ᱟᱹᱧ, ᱠᱤᱪᱷᱩ ᱱᱟ ᱠᱤᱪᱷᱩ ᱢᱟ ᱯᱳᱥᱴ ᱦᱩᱭᱩᱜ ᱜᱮᱭᱟ᱾ ᱟᱨ ᱚᱱᱟ ᱠᱷᱟᱹᱛᱤᱨ ᱛᱮ ᱟᱹᱰᱤ ᱫᱤᱱ ᱯᱚᱨᱮ ᱱᱟᱦᱟᱜ ᱛᱮᱦᱮᱧ ᱱᱚᱜᱼᱚᱭ ᱵᱷᱤᱰᱤᱭᱳᱧ ᱵᱮᱱᱟᱣᱮᱫ ᱛᱟᱵᱚᱱᱟ᱾ ᱟᱨ ᱱᱤᱭᱟᱹ ᱯᱚᱨᱮ ᱫᱚ ᱱᱟᱦᱟᱜ ᱠᱚᱱᱴᱤᱱᱤᱭᱩ ᱜᱮ ᱵᱷᱤᱰᱤᱭᱳ ᱫᱚ ᱱᱟᱦᱟᱜ ᱟᱯᱞᱳᱰ ᱦᱩᱭᱩᱜᱼᱟ᱾ ᱟᱨ ᱠᱚᱱᱴᱮᱱᱴ ᱠᱚᱦᱚᱸ ᱵᱚᱱ ᱯᱟᱸᱡᱟ ᱧᱟᱢ ᱵᱟᱲᱟᱭᱟᱵᱚᱱ ᱟᱨ ᱵᱚᱱ ᱟᱯᱞᱳᱰ ᱵᱟᱲᱟᱭ ᱜᱮᱭᱟᱵᱚᱱ, ᱡᱟᱦᱟᱱᱟᱜ ᱵᱟᱝ ᱡᱟᱦᱟᱱᱟᱜ ᱢᱤᱫᱴᱟᱝ ᱵᱚᱱ ᱟᱯᱞᱳᱰ ᱜᱮᱭᱟ ᱱᱟᱦᱟᱜ᱾ ᱛᱚ ᱛᱮᱦᱮᱧᱟᱜ ᱡᱟᱦᱟᱸ ᱴᱚᱯᱤᱠ ᱦᱩᱭᱩᱜ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱜᱤᱫᱽᱨᱟᱹ, ᱢᱟᱱᱮ ᱱᱤᱛᱚᱜ ᱢᱟ ᱱᱟᱦᱟᱜ ᱦᱚᱥᱯᱤᱴᱟᱞ ᱠᱚᱨᱮ ᱠᱚ ᱡᱟᱱᱟᱢᱚᱜ ᱠᱟᱱᱟ ᱜᱤᱫᱽᱨᱟᱹ ᱠᱚ᱾ ᱟᱫᱚ ᱚᱱᱟ ᱡᱟᱦᱟᱸ ᱥᱮᱫᱟᱭ ᱨᱮᱣᱟᱡᱽ ᱛᱟᱦᱮᱸ ᱠᱟᱱ ᱛᱟᱵᱚᱱᱟ ᱱᱟᱦᱟᱜ, ᱵᱟᱹᱴᱤ ᱠᱚ ᱫᱟᱞ ᱨᱮᱱᱟᱜ, ᱠᱟᱸᱥᱟ ᱵᱟᱹᱴᱤ ᱠᱚ ᱫᱟᱞ ᱨᱮᱱᱟᱜ, ᱥᱟᱹᱲᱤᱢ ᱠᱚ ᱫᱟᱞ ᱨᱮᱱᱟᱜ, ᱚᱱᱟ ᱠᱚ ᱢᱟ ᱱᱟᱦᱟᱜ ᱵᱚᱱᱫ ᱦᱮᱡ ᱮᱱᱟ᱾ ᱮᱱᱛᱮ ᱨᱮᱦᱚᱸ ᱪᱚᱞᱚ ᱵᱚᱱ ᱵᱟᱲᱟᱭ ᱞᱮᱜᱮ, ᱟᱨ ᱪᱮᱫᱟᱜ ᱩᱱᱟᱹᱜ ᱥᱮᱫᱟᱭ ᱠᱟᱸᱥᱟ ᱵᱟᱹᱴᱤ ᱠᱚ ᱫᱟᱞ ᱛᱟᱦᱮᱱ ᱜᱤᱫᱽᱨᱟᱹ ᱡᱟᱱᱟᱢᱚᱜ ᱚᱠᱛᱚ? ᱛᱚ ᱱᱚᱣᱟ ᱨᱮᱱᱟᱜ ᱫᱚ ᱢᱮᱱᱞᱤ ᱵᱟᱨᱭᱟ ᱢᱩᱠᱠᱷᱚ ᱠᱟᱨᱚᱱ ᱢᱮᱱᱟᱜ ᱞᱮᱠᱟ ᱵᱟᱲᱟᱭᱚᱜᱼᱟ᱾ ᱠᱤ ᱯᱩᱭᱞᱩ ᱠᱟᱨᱚᱱ ᱦᱩᱭᱩᱜ ᱠᱟᱱᱟ, ᱡᱟᱱᱟᱢ ᱥᱟᱶ ᱛᱚᱨᱟ ᱜᱤᱫᱽᱨᱟᱹ ᱚᱱᱟ ᱥᱟᱣᱩᱱᱰ ᱥᱟᱞᱟᱜ ᱟᱡᱟᱜ ᱠᱟᱱᱮᱠᱥᱚᱱ ᱵᱮᱱᱟᱜ ᱛᱟᱭᱟ᱾ ᱟᱨ ᱚᱱᱠᱟ ᱡᱟᱦᱟᱱᱟᱜ, ᱢᱟᱱᱮ ᱪᱮᱫ ᱞᱮᱠᱟ ᱠᱟᱸᱥᱟ ᱵᱟᱹᱴᱤ ᱵᱚᱱ ᱫᱟᱞ ᱞᱮᱠᱷᱟᱱ ᱰᱷᱟᱝ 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 ᱥᱟᱰᱮᱭᱟ, ᱢᱤᱫᱴᱟᱝ ᱟᱹᱰᱤ ᱥᱟᱣᱩᱱᱰ ᱯᱩᱨᱟᱹ ᱡᱳᱨ ᱛᱮ ᱠᱨᱤᱭᱮᱴᱚᱜᱼᱟ᱾ ᱛᱚ ᱚᱱᱠᱟᱱ ᱢᱟᱨᱟᱝ ᱢᱟᱨᱟᱝ ᱟᱣᱟᱡᱽ ᱠᱚ ᱟᱸᱡᱚᱢ ᱛᱮ ᱩᱱᱤ ᱜᱤᱫᱽᱨᱟᱹ ᱵᱟᱭ ᱪᱚᱢᱠᱟᱜᱼᱟ, ᱠᱤ ᱟᱡ ᱢᱟ ᱡᱟᱱᱟᱢ ᱥᱟᱶ ᱛᱚᱨᱟ ᱜᱮ ᱟᱸᱡᱚᱢ ᱠᱟᱜᱼᱟᱭ ᱥᱮ ᱠᱤ ᱱᱚᱝᱠᱟ ᱫᱚ ᱥᱟᱰᱮ ᱜᱮᱭᱟ᱾ ᱛᱚ ᱚᱱᱟ ᱥᱟᱞᱟᱜ ᱟᱡᱟᱜ ᱠᱟᱹᱡ ᱯᱚᱨᱤᱪᱚᱭ ᱵᱮᱱᱟᱜᱼᱟ᱾ ᱟᱨ ᱫᱚᱥᱟᱨ ᱨᱤᱡᱚᱱ ᱫᱚ ᱦᱩᱭᱩᱜ ᱠᱟᱱᱟ ᱠᱤ ᱜᱤᱫᱽᱨᱟᱹ ᱠᱚᱠᱚ ᱡᱟᱱᱟᱢ ᱞᱮᱱᱠᱷᱟᱱ ᱢᱟ ᱟᱹᱛᱩ ᱠᱚᱢᱟ ᱪᱷᱩᱛᱠᱟᱹᱜ ᱛᱟᱵᱚᱱᱟ᱾ ᱟᱫᱚ ᱟᱹᱛᱩ ᱚᱲᱟᱜ ᱨᱮᱱ ᱡᱟᱦᱟᱸ ᱛᱤᱱᱟᱹᱜ ᱱᱟᱦᱟᱜ ᱠᱚ ᱛᱟᱦᱮᱸ ᱠᱚᱜᱼᱟ ᱠᱚ, ᱩᱱᱠᱩ ᱠᱚ ᱚᱠᱚᱭ ᱠᱚᱫᱚ ᱥᱟᱹᱜᱩᱱ ᱠᱟᱹᱢᱤ ᱠᱚᱨᱮ ᱠᱚ ᱩᱰᱩᱠ ᱠᱚᱜᱼᱟ ᱠᱚ, ᱚᱠᱚᱭ ᱫᱚ ᱥᱤᱢ ᱛᱩᱯᱩᱫ ᱠᱚ, ᱚᱠᱚᱭ ᱫᱚ ᱥᱮᱸᱫᱽᱨᱟ ᱠᱚ, ᱟᱨ ᱚᱠᱚᱭ ᱠᱚᱫᱚ ᱱᱟᱦᱟᱜ ᱥᱟᱹᱜᱩᱱ ᱠᱟᱹᱢᱤ ᱠᱚ ᱟᱨ ᱵᱚᱸᱜᱟ ᱵᱩᱨᱩ ᱠᱚᱠᱚ ᱥᱟᱵ ᱠᱟᱜᱼᱟ ᱠᱚ᱾ ᱛᱚ ᱩᱱᱠᱩ ᱵᱟᱝ ᱵᱟᱰᱟᱭ ᱛᱮ ᱪᱷᱩᱛᱠᱟᱹ ᱛᱩᱞᱩᱡ ᱚᱱᱟ ᱠᱚ ᱥᱟᱹᱜᱩᱱ ᱠᱟᱹᱢᱤ ᱠᱚ ᱠᱟᱹᱢᱤ ᱮᱢᱟᱱᱟ᱾ ᱚᱱᱟ ᱪᱤᱠᱟᱹ ᱵᱟᱹᱴᱤ ᱫᱟᱞ ᱥᱟᱰᱮ ᱟᱛᱮ ᱟᱸᱡᱚᱢ ᱟᱛᱮ ᱵᱟᱲᱟᱭ ᱦᱚᱪᱚ ᱠᱚᱣᱟᱭ ᱠᱤ ᱯᱷᱟᱨᱱᱟ ᱚᱲᱟᱜ ᱨᱮ ᱱᱟᱣᱟ ᱯᱮᱲᱟᱭ ᱦᱮᱡ ᱟᱠᱟᱱᱟ ᱢᱮᱱᱛᱮ᱾ ᱟᱨ ᱡᱟᱦᱟᱱᱟᱜ ᱡᱤᱱᱤᱥ ᱢᱟ ᱱᱟᱦᱟᱜ ᱥᱟᱹᱜᱩᱱ ᱠᱟᱹᱢᱤ ᱠᱚᱢᱟ ᱱᱟᱦᱟᱜ ᱫᱤᱱ ᱜᱚᱱ ᱟᱛᱮ ᱵᱚᱱ ᱠᱚᱨᱟᱣᱟ, ᱢᱮᱱᱠᱷᱟᱱ ᱜᱤᱫᱽᱨᱟᱹ ᱡᱟᱱᱟᱢ ᱢᱟ ᱱᱟᱦᱟᱜ ᱵᱟᱵᱚ ᱫᱤᱱ ᱜᱚᱱ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱚᱱᱟ ᱠᱟᱸᱥᱟ ᱵᱟᱹᱴᱤ ᱫᱟᱞ ᱥᱟᱰᱮ ᱟᱸᱡᱚᱢ ᱛᱮᱜᱮ ᱦᱚᱲ ᱠᱚ ᱵᱟᱲᱟᱭᱟᱠᱚ, ᱵᱟᱝᱟ ᱯᱷᱟᱨᱱᱟ ᱚᱲᱟᱜ ᱨᱮ ᱱᱟᱣᱟ ᱦᱚᱲᱮ ᱦᱮᱡ ᱟᱠᱟᱱᱟᱭ ᱟᱨ ᱱᱚᱣᱟ ᱠᱟᱹᱢᱤ ᱫᱚ ᱢᱟᱱᱮ ᱠᱟᱹᱡ ᱵᱚᱱ ᱮᱴᱟᱜ ᱫᱤᱱ ᱨᱮᱵᱚᱱ ᱠᱟᱹᱢᱤᱭᱟ, ᱢᱟᱲᱟᱝ ᱪᱷᱩᱛ ᱵᱚᱱ ᱯᱷᱮᱲᱟᱣ ᱞᱮᱜᱮ᱾ ᱛᱚ ᱚᱱᱟ ᱢᱮᱱ ᱨᱤᱡᱮᱱ ᱦᱩᱭᱩᱜ ᱠᱟᱱᱟ ᱩᱱᱟᱹᱜ ᱫᱤᱱᱟᱜ᱾ ᱟᱨ ᱚᱱᱟ ᱦᱤᱥᱟᱹᱵ ᱛᱮ ᱟᱹᱛᱩ ᱢᱚᱬᱮ ᱦᱚᱲ ᱠᱚ, ᱢᱚᱬᱮ ᱢᱟᱯᱟᱹᱧᱡᱤ ᱠᱚ, ᱩᱱᱠᱩ ᱠᱚ ᱫᱩᱲᱩᱵ ᱜᱚᱴᱟ ᱠᱟᱛᱮ ᱚᱱᱟ ᱥᱟᱹᱜᱩᱱ ᱠᱟᱹᱢᱤ ᱠᱚᱨᱮᱱᱟᱜ ᱴᱟᱭᱤᱢ ᱴᱮᱵᱩᱞ ᱠᱚ ᱪᱮᱧᱡᱽ ᱟᱠᱚ, ᱠᱤ ᱫᱤᱱ ᱜᱚᱱ ᱠᱚ ᱪᱮᱧᱡᱽ ᱟᱠᱚ᱾ ᱛᱚ ᱚᱱᱟᱜᱮ ᱢᱟᱨᱟᱝ ᱨᱤᱡᱚᱱ ᱛᱟᱦᱮᱸ ᱠᱟᱱᱟ᱾ ᱟᱨ ᱡᱩᱫᱤ ᱱᱤᱛᱚᱜᱟᱜ ᱥᱟᱭᱮᱱᱴᱤᱯᱷᱤᱠ ᱨᱤᱡᱚᱱ ᱦᱤᱥᱟᱹᱵ ᱛᱮᱦᱚᱸ ᱵᱚᱱ ᱧᱮᱞ ᱠᱷᱟᱱ ᱫᱚ, ᱞᱟᱹᱭᱟᱠᱚ ᱡᱟᱦᱟᱱᱟᱜ ᱢᱮᱴᱟᱞ ᱠᱤ ᱡᱟᱦᱟᱱᱟᱜ ᱡᱤᱱᱤᱥ ᱨᱮᱱᱟᱜ ᱫᱷᱚᱱᱤ ᱛᱚᱨᱚᱝᱜᱚ ᱡᱟᱦᱟᱸ ᱥᱨᱤᱥᱴᱤᱜᱼᱟ, ᱚᱱᱟ ᱫᱷᱚᱱᱤ ᱛᱚᱨᱚᱝᱜᱚ ᱛᱮ ᱡᱟᱦᱟᱸ ᱛᱤᱱᱟᱹᱜ ᱚᱱᱟ ᱫᱷᱚᱱᱤ ᱨᱮᱱᱟᱜ ᱛᱚᱨᱚᱝᱜᱚ ᱵᱟᱭᱩ ᱨᱮᱱᱟᱜ ᱵᱟᱛᱟᱵᱚᱨᱚᱱ ᱨᱮ ᱪᱟᱞᱟᱜᱼᱟ, ᱡᱟᱦᱟᱸ ᱛᱤᱱᱟᱹᱜ ᱥᱟᱺᱜᱤᱧ, ᱤᱱᱟᱹᱜ ᱥᱟᱺᱜᱤᱧ ᱨᱮᱱ ᱡᱤᱵᱚ ᱚᱱᱩᱡᱤᱵᱚ ᱠᱚ ᱡᱟᱦᱟᱱᱟᱜ ᱠᱚ ᱛᱟᱦᱮᱱᱟᱠᱚ ᱚᱱᱟ ᱵᱟᱭᱩ ᱨᱮ, ᱩᱱᱠᱩ ᱠᱚᱫᱚ ᱠᱚ ᱥᱟᱦᱟᱜ ᱟᱠᱚ, ᱵᱟᱝ ᱜᱩᱡᱩᱜ ᱟᱠᱚ᱾ ᱛᱚ ᱵᱟᱭᱩ ᱯᱩᱨᱟᱹ ᱥᱩᱫᱽᱫᱷᱚᱜᱼᱟ᱾ ᱛᱚ ᱵᱟᱞᱮ ᱜᱤᱫᱽᱨᱟᱹ ᱞᱟᱹᱜᱤᱫ ᱚᱱᱟ ᱢᱟ ᱟᱹᱰᱤ ᱵᱮᱥ ᱡᱤᱱᱤᱥ ᱠᱟᱱᱟ, ᱠᱤ ᱚᱱᱟ ᱠᱟᱸᱥᱟ ᱵᱟᱹᱴᱤ ᱨᱮᱱᱟᱜ ᱥᱟᱣᱩᱱᱰ ᱡᱟᱦᱟᱱᱟᱜ ᱠᱨᱤᱭᱮᱴᱚᱜ ᱠᱟᱱᱟ, ᱰᱷᱚᱝ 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 ᱰᱷᱚᱝ, ᱵᱷᱟᱭᱵᱨᱮᱥᱚᱱ ᱛᱮ ᱡᱟᱦᱟᱸ ᱛᱤᱱᱟᱹᱜ ᱡᱷᱟᱹᱞ ᱜᱮ ᱪᱟᱞᱟᱜ ᱠᱟᱱᱟ, ᱤᱱᱟᱹᱜ ᱥᱟᱺᱜᱤᱧ ᱨᱮᱱᱟᱜ ᱵᱟᱛᱟᱵᱚᱨᱚᱱ ᱨᱮᱱ ᱩᱱᱠᱩ ᱚᱱᱩᱡᱤᱵᱚ ᱠᱚ, ᱡᱤᱵᱚ ᱠᱚ, ᱩᱱᱠᱩ ᱢᱟᱠᱚ ᱜᱚᱡ ᱮᱱᱟ ᱠᱚ, ᱵᱟᱝ ᱠᱚ ᱥᱟᱦᱟᱭᱮᱱᱟ ᱠᱚ᱾ ᱛᱚ ᱵᱟᱞᱮ ᱜᱤᱫᱽᱨᱟᱹ ᱢᱟ ᱥᱩᱫᱽᱫᱷᱚ ᱵᱟᱭᱩᱭ ᱧᱟᱢ ᱠᱮᱜᱼᱟ᱾ ᱤᱱᱟᱹ ᱠᱷᱟᱱ ᱛᱤᱱᱟᱹᱜ ᱱᱟᱯᱟᱭ ᱛᱟᱦᱮᱸ ᱠᱟᱱᱟ ᱠᱤ ᱦᱟᱲᱟᱢ ᱦᱟᱯᱲᱟᱢ ᱥᱟᱭᱮᱱᱥ ᱠᱚ ᱵᱟᱠᱚ ᱯᱟᱲᱦᱟᱣ ᱟᱠᱟᱱ ᱛᱟᱦᱮᱸ ᱨᱮᱦᱚᱸ, ᱢᱟᱱᱮ ᱩᱱᱟᱹᱜ ᱵᱮᱥ ᱢᱤᱫᱴᱟᱝ ᱡᱤᱱᱤᱥ ᱠᱚ ᱤᱭᱟᱹ ᱦᱚᱴᱚ ᱞᱮᱜᱼᱟ ᱠᱤ ᱵᱟᱞᱮ ᱜᱤᱫᱽᱨᱟᱹ ᱢᱤᱫᱴᱟᱝ ᱥᱩᱫᱽᱫᱷᱚ ᱵᱟᱭᱩᱭ ᱧᱟᱢᱟᱭ᱾ ᱛᱚ ᱱᱚᱜᱼᱚ ᱱᱚᱝᱠᱟ ᱜᱮ ᱱᱟᱦᱟᱜ ᱟᱵᱚ ᱠᱟᱞᱪᱟᱨ ᱨᱤᱞᱮᱴᱮᱰ ᱢᱤᱫᱴᱟᱝ ᱵᱷᱤᱰᱤᱭᱳ ᱵᱚᱱ ᱯᱳᱥᱴ ᱵᱟᱲᱟᱭᱟᱵᱚᱱ᱾ ᱟᱨ ᱟᱹᱰᱤ ᱫᱤᱱ ᱯᱚᱨᱮ ᱵᱷᱤᱰᱤᱭᱳ ᱯᱳᱥᱴ ᱦᱩᱭᱩᱜ ᱠᱟᱱᱟ, ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱱᱟᱦᱟᱜ ᱟᱞᱚᱯᱮ ᱦᱤᱲᱤᱧ ᱛᱟᱵᱚᱱᱟ᱾ ᱛᱚ ᱱᱚᱣᱟ ᱵᱟᱰᱟᱭ ᱦᱚᱪᱚ ᱞᱟᱹᱜᱤᱫ ᱢᱚᱬᱮ ᱦᱚᱲ ᱠᱚ ᱠᱤ ᱟᱹᱛᱩ ᱚᱲᱟᱜ ᱦᱚᱲ ᱠᱚ ᱠᱤ ᱟᱵᱚ ᱟᱹᱛᱩ ᱫᱚ ᱪᱷᱩᱛ ᱮᱱᱟ ᱟᱨ ᱱᱟᱣᱟ ᱯᱮᱲᱟ ᱠᱚᱠᱚ ᱦᱮᱡ ᱟᱠᱟᱱᱟ, ᱚᱱᱟ ᱞᱟᱹᱜᱤᱫ ᱛᱮ ᱠᱟᱸᱥᱟ ᱵᱟᱹᱴᱤ ᱠᱚ ᱫᱟᱞ ᱛᱟᱦᱮᱱ, ᱟᱨ ᱵᱟᱝ ᱩᱱᱤ ᱜᱤᱫᱽᱨᱟᱹ ᱚᱱᱟ ᱥᱟᱣᱩᱱᱰ ᱥᱟᱞᱟᱜ ᱟᱡᱟᱜ ᱯᱚᱨᱤᱪᱚᱭ ᱵᱮᱱᱟᱜ ᱢᱟ, ᱡᱮᱢᱚᱱ ᱦᱟᱨᱟ ᱵᱩᱨᱩᱜ ᱥᱚᱢᱚᱭ ᱚᱱᱟ ᱰᱷᱤᱝ ᱰᱷᱚᱝ ᱰᱷᱟᱝ ᱰᱷᱩᱝ ᱥᱟᱰᱮ ᱠᱚ ᱟᱸᱡᱚᱢ ᱛᱮ ᱟᱞᱚᱭ ᱪᱚᱢᱠᱟᱣ ᱵᱟᱲᱟᱜ ᱢᱟ, ᱚᱱᱟ ᱪᱤᱠᱟᱹ ᱚᱱᱠᱟ ᱵᱚᱱ ᱠᱟᱸᱥᱟ ᱵᱟᱹᱴᱤ ᱫᱚᱵᱚᱱ ᱫᱟᱞ ᱥᱟᱰᱮ ᱛᱟᱦᱮᱱ᱾